ᱪᱮᱫ ᱞᱟᱹᱜᱤᱫ ᱛᱮ ᱱᱤᱛ ᱮᱱᱟ ᱵᱤᱱ ᱥᱮᱴᱮᱨᱚᱜ ᱠᱟᱱᱟ ᱵᱟ? ᱦᱳᱭ᱾ ᱟᱢ ᱫᱚ ᱛᱤᱨᱮᱢ ᱥᱮᱴᱮᱨ ᱟᱠᱟᱱᱟ? ᱤᱧ ᱫᱚ ᱮᱱᱟᱝ ᱨᱮᱜᱤᱧ ᱥᱮᱴᱮᱨ ᱟᱠᱟᱱᱟ, ᱛᱟᱞᱟ ᱜᱷᱚᱱᱴᱟ ᱜᱟᱱ ᱦᱩᱭᱱᱟ, ᱤᱧ ᱛᱟᱺᱜᱤ ᱠᱟᱜ ᱵᱤᱱᱟ ᱵᱩᱡᱷᱟᱹᱣ᱾ ᱟᱪᱪᱷᱟ, ᱪᱮᱫ ᱠᱷᱟᱹᱛᱤᱨᱮᱢ ᱦᱚᱦᱚᱣᱟᱫᱤᱧ ᱛᱟᱦᱮᱸᱫ? ᱦᱚᱦᱚ ᱫᱚ ᱟᱫᱚ ᱪᱟᱞᱟᱣ ᱦᱩᱭ ᱠᱚᱜᱼᱟ ᱠᱟᱹᱴᱤᱡ ᱫᱟᱬᱟᱱ᱾ ᱫᱟᱬᱟᱱ? ᱦᱳᱭ, ᱚᱱᱮ ᱯᱷᱳᱱ ᱛᱤᱧ ᱞᱟᱹᱭᱟᱢ ᱠᱟᱱ ᱛᱟᱦᱮᱸᱫ᱾ ᱞᱟᱹᱭ ᱢᱟᱢ ᱞᱟᱹᱭᱟᱹᱧ ᱠᱟᱱ ᱜᱮ ᱛᱟᱦᱮᱸᱫ, ᱟᱫᱚ ᱱᱩᱭ ᱥᱟᱸᱜᱮ ᱨᱤᱧ ᱟᱹᱜᱩ ᱟᱠᱟᱫᱮ ᱛᱮ ᱥᱮ᱾ ᱟᱫᱚ ᱱᱩᱭ ᱪᱩᱢᱠᱤ, ᱟᱢ ᱦᱚᱸᱢ ᱥᱮᱱᱚᱜᱼᱟ? ᱤᱧ ᱫᱚ ᱵᱟᱹᱧ ᱪᱟᱞᱟᱜᱼᱟ, ᱱᱩᱭ ᱜᱚᱲᱚᱧ ᱦᱮᱡ ᱟᱠᱟᱱᱟ ᱤᱧ ᱫᱚ᱾ ᱜᱚᱲᱚ ᱠᱷᱟᱹᱞᱤ? ᱦᱳᱭ᱾ ᱟᱫᱚ ᱱᱩᱭ ᱠᱟᱹᱴᱤᱡ ᱫᱟᱬᱟᱱᱤᱧ ᱤᱫᱤ ᱠᱮᱭᱟ ᱦᱩᱱᱟᱹᱝ, ᱟᱫᱚ ᱟᱢ ᱡᱩᱫᱤᱢ ᱞᱟᱹᱭ ᱠᱷᱟᱱ ᱫᱚ ᱟᱢ ᱦᱚᱸᱧ ᱤᱫᱤ ᱛᱚᱨᱟ ᱢᱮᱭᱟ, ᱟᱨ ᱡᱩᱫᱤ ᱠᱟᱹᱢᱤ ᱠᱚ ᱵᱟᱝ, ᱤᱧ ᱫᱚ ᱵᱟᱹᱧ ᱪᱟᱞᱟᱜᱼᱟ᱾ ᱦᱮᱸ, ᱵᱟᱝ ᱰᱤᱥᱴᱟᱵ ᱥᱟᱱᱟᱭᱮᱫ ᱢᱮᱭᱟ? ᱵᱟᱝ ᱜᱮ᱾ ᱟᱹᱵᱤᱱ ᱛᱤᱱᱟᱹᱜ ᱠᱩᱥᱤ ᱨᱟᱹᱥᱠᱟᱹ ᱵᱤᱱ ᱪᱟᱞᱟᱜᱼᱟ, ᱟᱨᱦᱚᱸ ᱤᱧ ᱱᱚᱰᱮ ᱪᱮᱫ ᱵᱤᱱ ᱤᱫᱤ ᱛᱚᱨᱟᱭᱤᱧᱟ? ᱨᱩᱣᱟᱹᱲᱟᱢ? ᱦᱮᱸ, ᱤᱧ ᱫᱚ ᱨᱩᱣᱟᱹᱲᱟ ᱱᱚᱰᱮ ᱠᱷᱚᱱᱟᱜ ᱜᱮ᱾ ᱦᱮᱸ, ᱱᱚᱰᱮ ᱠᱷᱚᱡ ᱜᱮ᱾ ᱟᱞᱚᱢ ᱞᱟᱹᱭᱟ ᱦᱟᱸᱜ ᱱᱩᱠᱩ ᱚᱲᱟᱜ ᱨᱮ, ᱦᱮᱸ? ᱵᱟᱝᱟ, ᱵᱟᱹᱧ ᱞᱟᱹᱭᱟ᱾ ᱦᱩᱭᱱᱟ? ᱟᱞᱚᱢ ᱞᱟᱹᱭᱟ ᱦᱟᱸᱜ, ᱤᱱᱟᱹ ᱢᱤᱫ ᱵᱟᱨ ᱜᱷᱚᱱᱴᱟ ᱯᱚᱨᱮ ᱞᱤᱧ ᱨᱩᱣᱟᱹᱲᱟ ᱦᱟᱸᱜ᱾ ᱟᱨ ᱱᱚᱛᱮ ᱜᱮ ᱦᱟᱸᱜ ᱦᱮᱡ ᱠᱚᱜ ᱢᱮ, ᱦᱩᱭᱱᱟ? ᱟᱨᱦᱚᱸ ᱢᱤᱫ ᱛᱮᱜᱮ ᱨᱩᱣᱟᱹᱲ ᱵᱤᱱ ᱦᱟᱸᱜ᱾ ᱦᱚᱸ᱾ ᱦᱮᱸ? ᱜᱟᱱᱚᱜ ᱜᱮᱭᱟ᱾ ᱠᱟᱛᱷᱟᱴᱟ ᱦᱩᱭᱩᱜ ᱠᱟᱱᱟ, ᱱᱤᱛ ᱡᱩᱫᱤ ᱮᱠᱞᱟᱢ ᱪᱟᱞᱟᱣᱮᱱᱟ, ᱧᱮᱞ ᱢᱮᱭᱟ ᱠᱚ, ᱱᱩᱭ ᱟᱡ ᱵᱟᱵᱟ ᱡᱩᱫᱤ ᱧᱮᱞ ᱠᱮᱫ ᱢᱮᱭᱟ, ᱛᱚᱵᱮ ᱦᱟᱸᱜ ᱠᱩᱞᱤ ᱢᱮᱭᱟ ᱚᱠᱟᱭᱮᱱᱟ, ᱵᱩᱡᱷᱟᱹᱣ ᱥᱮ? ᱟᱢ ᱫᱚ ᱟᱠᱚ ᱚᱲᱟᱜ ᱥᱮᱱ ᱫᱚ ᱟᱞᱚᱢ ᱪᱟᱞᱟᱜᱼᱟ ᱱᱤᱛᱚᱜ᱾ ᱟᱹᱞᱤᱧ ᱦᱟᱸᱜ ᱞᱤᱧ ᱨᱩᱣᱟᱹᱲᱟ 2 ᱜᱷᱚᱱᱴᱟ ᱯᱚᱨᱮ᱾ ᱤᱱᱟᱹ ᱚᱠᱛᱮ ᱴᱷᱤᱠ ᱟᱢ ᱱᱚᱛᱮ ᱨᱮᱜᱮ ᱦᱟᱸᱜ ᱛᱟᱦᱮᱸ ᱦᱟᱛᱟᱲᱚᱜ ᱢᱮ᱾ ᱱᱤᱛ ᱫᱚ ᱚᱲᱟᱜ ᱪᱟᱞᱟᱜ ᱢᱮ᱾ ᱩᱱ ᱡᱚᱠᱷᱚᱱ ᱦᱟᱸᱜ ᱛᱟᱦᱮᱸ ᱦᱟᱛᱟᱲᱚᱜ ᱢᱮ, ᱟᱨᱦᱚᱸ ᱟᱫᱚ ᱥᱟᱶᱛᱮ ᱨᱩᱣᱟᱹᱲ ᱵᱮᱱ᱾ ᱟᱫᱚ ᱤᱱᱟᱹ ᱠᱷᱟᱡ ᱫᱚ ᱵᱟᱠᱚ ᱠᱩᱠᱞᱤᱭᱟ᱾ ᱦᱳᱭ᱾ ᱠᱟᱛᱷᱟ ᱫᱚᱢ ᱵᱩᱡᱷᱟᱹᱣ ᱠᱮᱫ? ᱦᱮᱸ, ᱵᱩᱡᱷᱟᱹᱣ ᱠᱮᱫ᱾ ᱞᱟᱹᱰᱩ ᱞᱤᱧ ᱟᱹᱜᱩ ᱛᱚᱨᱟ ᱟᱢᱟ᱾ ᱦᱚᱸ, ᱟᱹᱜᱩ ᱛᱚᱨᱟ ᱟᱹᱧ ᱵᱮᱱ ᱥᱮ ᱚᱱᱟ ᱫᱚ, ᱦᱳᱭ᱾ ᱢᱟᱲᱟᱝ ᱫᱷᱟᱣ ᱢᱟᱞᱤᱧ ᱮᱲᱮ ᱞᱮᱫ ᱢᱮᱭᱟ᱾ ᱟᱨ ᱵᱟᱠᱷᱟᱱ ᱫᱚ ᱱᱤᱭᱟᱹ ᱫᱷᱟᱣ ᱫᱚ ᱟᱹᱜᱩᱣᱟᱹᱧ ᱵᱤᱱ, ᱵᱟᱠᱷᱟᱱ ᱤᱧ ᱞᱟᱹᱭ ᱠᱚᱜᱮᱭᱟ᱾ ᱵᱟᱝᱟ, ᱵᱟᱝᱟ᱾ ᱟᱞᱚᱢ ᱞᱟᱹᱭ ᱟᱪᱪᱷᱟ, ᱞᱤᱧᱟ᱾ ᱴᱷᱤᱠ ᱜᱮᱭᱟ, ᱪᱟᱞᱟᱜ ᱠᱟᱱᱟᱞᱤᱧ, ᱦᱮᱸ, ᱟᱢ ᱦᱚᱸ ᱨᱩᱣᱟᱹᱲ᱾ ᱦᱮᱸ᱾ ᱚᱱᱛᱮ ᱨᱮ ᱛᱟᱦᱮᱸ ᱦᱟᱛᱟᱲᱚᱜ ᱢᱮ, ᱦᱮᱸ᱾ ᱛᱟᱦᱮᱸ ᱦᱟᱛᱟᱲ ᱫᱚ ᱵᱟᱝ, ᱚᱲᱟᱜ ᱱᱤᱛᱚᱜ ᱤᱧ ᱪᱟᱞᱟᱣ ᱦᱟᱛᱟᱲᱚᱜᱼᱟ᱾ ᱱᱤᱛᱚᱜ ᱫᱚ ᱚᱲᱟᱜ ᱥᱮᱱᱚᱜ ᱢᱮ, ᱦᱮᱸ᱾ ᱛᱟᱨᱯᱚᱨᱮ ᱦᱟᱸᱜ ᱢᱤᱫ ᱵᱟᱨ ᱜᱷᱚᱱᱴᱟ ᱯᱚᱨᱮ ᱦᱟᱸᱜ ᱦᱤᱡᱩᱜ ᱢᱮ᱾ ᱦᱳᱭ ᱛᱚᱵᱮ᱾ ᱴᱷᱤᱠ ᱜᱮᱭᱟ, ᱵᱟᱭ ᱵᱟᱭ᱾ ᱮ ᱜᱤᱛᱟ, ᱜᱤᱛᱟ, ᱮ ᱜᱤᱛᱟ, ᱫᱮᱥᱮ ᱫᱟᱜ ᱠᱟᱹᱴᱤᱡ ᱟᱹᱜᱩᱧ ᱢᱮ ᱛᱚ, ᱫᱚᱢᱮ ᱛᱮᱛᱟᱝ ᱠᱟᱹᱫᱤᱧᱟ᱾ ᱚ ᱦᱚᱸ, ᱟᱸᱡᱚᱢᱮᱜ ᱟᱢ ᱥᱮ ᱵᱟᱝᱟ ᱜᱤᱛᱟ? ᱦᱮᱸ? ᱫᱟᱜ ᱠᱟᱹᱴᱤᱡ ᱟᱹᱜᱩᱧ ᱢᱮ ᱫᱮ᱾ ᱟᱪᱪᱷᱟ, ᱦᱮᱸ᱾ ᱟᱢ ᱪᱮᱫ ᱮᱢ ᱪᱤᱠᱟᱹᱭᱮᱫᱼᱟ? ᱵᱟᱝᱟ, ᱫᱟᱜ ᱟᱹᱜᱩᱣᱟᱹᱧ ᱢᱮ᱾ ᱟᱞᱮ ᱥᱮᱫ ᱵᱟᱝ᱾ ᱨᱚᱯᱚᱲ ᱠᱟᱱᱟ ᱵᱟᱵᱟ᱾ ᱱᱚᱣᱟ ᱫᱚ ᱵᱟᱝᱟ, ᱤᱧ ᱫᱚ ᱫᱟᱜ ᱟᱹᱜᱩᱣᱟᱹᱧ ᱢᱮ, ᱱᱚᱣᱟ ᱫᱚᱧ ᱪᱤᱠᱟᱹᱭᱟ? ᱟᱢ ᱫᱚ ᱟᱢ ᱫᱚ ᱪᱮᱫ ᱠᱚᱢ ᱪᱤᱠᱟᱹᱭᱮᱫᱼᱟ ᱱᱤᱛᱚᱜ ᱫᱚ? ᱟᱪᱪᱷᱟ᱾ ᱤᱧᱟᱹᱜ ᱵᱚᱦᱚᱜ ᱢᱟ ᱴᱮᱱᱥᱚᱱ ᱪᱟᱵᱟ ᱦᱚᱪᱚ ᱠᱮᱫ᱾ ᱮ ᱜᱤᱛᱟ, ᱦᱮᱡ ᱞᱮᱱ ᱢᱮᱥᱮ, ᱦᱮᱡ ᱞᱮᱱ᱾ ᱱᱚᱣᱟ ᱫᱚ ᱫᱚᱦᱚᱭ ᱢᱮ᱾ ᱪᱮᱫ ᱢᱮᱛᱟᱭ ᱢᱮ ᱢᱟᱥᱮ? ᱪᱮᱫ ᱮᱢ ᱞᱟᱹᱭ ᱠᱮᱫᱟ? ᱟᱢ ᱢᱟ ᱴᱚᱴᱠᱚ ᱟᱹᱜᱩᱢ ᱞᱟᱹᱭ ᱟᱹᱫᱤᱧᱟ, ᱠᱩᱲᱤ ᱟᱹᱜᱩᱢ ᱞᱟᱹᱭ ᱟᱹᱫᱤᱧᱟ᱾ ᱚᱱᱟ ᱫᱚ ᱵᱟᱝᱟ, ᱫᱟᱜ ᱛᱮᱛᱟᱝ ᱠᱟᱹᱫᱤᱧᱟ, ᱫᱟᱜ ᱟᱹᱜᱩᱣᱟᱹᱧ ᱢᱮ ᱫᱚ᱾ ᱟᱪᱪᱷᱟ, ᱤᱧ ᱦᱟᱯᱮ ᱟᱹᱣᱨᱤ ᱠᱚ᱾ ᱴᱷᱤᱠ ᱜᱮᱭᱟ, ᱫᱟᱜ ᱤᱧ ᱟᱹᱜᱩᱣᱟᱢ ᱠᱟᱱᱟ᱾ ᱦᱮᱸ, ᱞᱟᱹᱭ ᱢᱮ᱾ ᱱᱚᱜᱼᱚ ᱱᱚᱝᱠᱟ ᱯᱟᱨᱟ, ᱫᱩᱞᱟᱹᱲ ᱠᱷᱟᱱᱮᱢ ᱱᱚᱜᱼᱚ ᱱᱚᱝᱠᱟ ᱢᱮᱱᱴᱟᱞ ᱪᱟᱵᱟᱜᱼᱟ᱾ ᱢᱤᱫᱴᱤᱡ ᱤᱧ ᱢᱮᱛᱟᱭ ᱠᱟᱱᱟ ᱟᱨ ᱢᱤᱫᱴᱤᱡ ᱮ ᱠᱟᱹᱢᱤ ᱠᱟᱱᱟ᱾ ᱦᱮᱸ? ᱟᱯᱮ, ᱤᱧ ᱫᱚ ᱦᱟᱸᱜ ᱠᱚᱲᱟ ᱯᱟᱥᱴᱟ ᱛᱤᱧ ᱪᱟᱞᱟᱜᱼᱟ, ᱥᱟᱸᱜᱟᱛ ᱟᱹᱢᱟᱹᱧ ᱦᱟᱸᱜ᱾ ᱥᱟᱸᱜᱟᱛ ᱦᱟᱸᱜ ᱟᱹᱰᱤ ᱠᱚᱲᱟ ᱜᱟᱱᱚᱜᱼᱟ᱾ ᱥᱟᱸᱜᱟᱛ, ᱥᱟᱸᱜᱟᱛ᱾ ᱦᱳᱭ, ᱦᱳᱭ᱾ ᱦᱟᱲᱟᱢ ᱦᱚᱸ ᱱᱚᱰᱮ ᱜᱮᱛᱤᱧ ᱡᱤᱨᱟᱹᱣ ᱠᱟᱱᱟ᱾ ᱟᱢ ᱫᱚ ᱚᱠᱟ ᱥᱮᱫ ᱠᱷᱚᱱ ᱦᱮᱡ ᱠᱟᱛᱮ ᱢᱟᱥᱮ ᱤᱧᱟᱹᱜ ᱞᱟᱡ ᱪᱮᱛᱟᱱ ᱨᱮᱢ ᱞᱟᱫᱮ ᱠᱟᱱᱟ ᱭᱟ? ᱦᱮᱸ? ᱚᱛᱟ ᱛᱮᱢᱟᱢ ᱯᱟᱹᱪᱨᱤ ᱩᱛᱟᱹᱨᱤᱧ ᱠᱟᱱᱟ, ᱦᱮᱸ? ᱮ ᱵᱟ, ᱠᱟᱛᱷᱟ ᱫᱚ ᱪᱮᱫ ᱦᱚᱸ ᱵᱟᱝᱟ, ᱠᱟᱹᱴᱤᱡ ᱤᱧ ᱨᱚᱯᱚᱲ ᱠᱟᱱᱟ ᱥᱮ, ᱚᱱᱟ ᱠᱷᱟᱹᱛᱤᱨ᱾ ᱭᱟ, ᱢᱮ ᱨᱚᱯᱚᱲ ᱠᱟᱱᱟ, ᱴᱷᱤᱠ ᱜᱮᱭᱟ᱾ ᱚᱱᱟ ᱢᱮᱱᱛᱮ ᱪᱮᱫ ᱤᱧ ᱪᱮᱛᱟᱱ ᱨᱮ ᱞᱟᱫᱮ ᱟᱛᱮᱢ ᱨᱚᱯᱚᱲᱟ? ᱦᱮᱸ? ᱫᱮᱥᱮ, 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 ᱚᱠᱟ ᱞᱮᱠᱟᱱ ᱦᱚᱲ ᱥᱟᱞᱟᱜ ᱮᱢ ᱨᱚᱯᱚᱲ ᱠᱟᱱᱟ? ᱟᱵᱮ ᱵᱟ, ᱟᱸᱡᱚᱢ ᱢᱮ᱾ ᱛᱤᱱ ᱢᱟᱨᱟᱝ ᱚᱯᱷᱤᱥᱟᱨ ᱠᱟᱱᱟᱭ ᱥᱮ ᱵᱷᱩᱠᱩᱥᱟᱨ ᱠᱟᱱᱟᱭ? ᱞᱟᱡ ᱢᱟ ᱵᱟᱹᱧ ᱯᱩᱴᱷᱩᱡ ᱠᱟᱜ ᱛᱟᱢ᱾ ᱭᱟ, ᱵᱟᱢ ᱯᱩᱴᱷᱩᱡ ᱟᱠᱟᱫ ᱨᱮᱦᱚᱸ, ᱤᱧ ᱪᱮᱛᱟᱱ ᱨᱮ ᱞᱟᱫᱮ ᱠᱟᱛᱮ ᱚᱠᱚᱭ ᱵᱟᱯᱟᱭᱟᱭ ᱵᱷᱮᱡᱟ ᱟᱠᱟᱫ ᱢᱮᱭᱟ ᱥᱮ? ᱟᱫᱚ ᱵᱟ, ᱟᱫᱚ ᱤᱧ ᱵᱟᱵᱟ ᱠᱟᱱ ᱜᱮ ᱫᱚᱢ᱾ ᱭᱟ, ᱟᱢ ᱵᱟᱵᱟ ᱠᱟᱹᱱᱟᱹᱧ ᱢᱮᱱᱛᱮ ᱪᱮᱫ ᱤᱧᱟᱹᱜ ᱪᱮᱛᱟᱱ ᱨᱮᱢ ᱫᱮᱡᱚᱜᱼᱟ, ᱦᱮᱸ? ᱚᱱᱠᱟ ᱢᱟᱭᱟ ᱤᱧᱟᱹᱜ ᱵᱚᱦᱚᱜ ᱪᱮᱛᱟᱱ ᱠᱷᱚᱱᱮᱢ ᱤᱡ ᱟᱬᱜᱚᱧᱟ᱾ ᱮ ᱵᱟ, ᱢᱟᱥᱮ, ᱢᱟᱥᱮ, ᱦᱟᱯᱮ, ᱢᱟᱥᱮ, ᱦᱟᱯᱮ, ᱢᱟᱥᱮ, ᱢᱟᱥᱮ, ᱱᱚᱛᱮ ᱢᱮ, ᱮ ᱵᱟ, ᱢᱳᱵᱟᱭᱤᱞ, ᱟᱸᱡᱚᱢ ᱢᱮ ᱵᱟ, ᱯᱷᱳᱱ, ᱟᱸᱡᱚᱢ᱾ ᱯᱷᱳᱱ ᱱᱚᱛᱮ ᱢᱮ᱾ ᱟᱸᱡᱚᱢ ᱢᱮ ᱵᱟ᱾ ᱭᱟ, ᱯᱷᱳᱱ ᱱᱚᱛᱮ ᱢᱮ᱾ ᱜᱤᱫᱽᱨᱟᱹ ᱨᱮᱢᱟ, ᱦᱮᱵᱮ ᱵᱟᱲᱟᱧ ᱠᱟᱱ᱾ ᱭᱟ, ᱚᱱᱟ ᱫᱚ ᱜᱤᱫᱽᱨᱟᱹ ᱨᱮᱜᱮ ᱥᱮ᱾ ᱱᱤᱛᱚᱜ ᱫᱚᱢ ᱦᱟᱲᱟᱢᱚᱜ ᱠᱟᱱᱟ, ᱵᱟᱯᱞᱟ ᱵᱚᱭᱮᱥ ᱦᱩᱭᱮᱱ ᱛᱟᱢᱟ᱾ ᱱᱤᱛᱚᱜ ᱦᱚᱸ ᱪᱮᱫ ᱤᱧ ᱪᱮᱛᱟᱱ ᱨᱮᱢ ᱞᱟᱫᱮ ᱠᱚᱜᱼᱟ ᱧᱟᱢᱮᱢ? ᱱᱤᱛᱚᱜ ᱫᱚ ᱵᱟᱝ ᱜᱟᱱᱚᱜᱼᱟ᱾ ᱯᱚᱨᱮ ᱡᱟ ᱛᱷᱚᱯᱚᱲ᱾ ᱤᱧ ᱢᱟᱥᱮ ᱧᱮᱞ ᱞᱮᱜᱮ ᱚᱠᱚᱭ, ᱵᱟᱝ᱾ ᱚᱠᱚᱭ ᱚᱯᱷᱤᱥᱟᱨ ᱥᱮ ᱵᱷᱩᱠᱩᱥᱟᱨ ᱮ ᱯᱷᱳᱱ ᱟᱠᱟᱫ᱾ ᱦᱮᱞᱳ᱾ ᱭᱟ, ᱱᱚᱛᱮ, ᱱᱚᱛᱮ, ᱱᱚᱛᱮ ᱢᱮᱭᱟ᱾ ᱮ ᱵᱟ, ᱮ ᱵᱟ, ᱮ ᱵᱟ, ᱵᱟᱝ, ᱮ ᱵᱟ᱾ ᱭᱟ, ᱧᱮᱞ, ᱧᱮᱞ᱾ ᱯᱷᱳᱱ ᱫᱚ ᱟᱞᱚᱢ ᱤᱫᱤ ᱛᱤᱧᱟ᱾ ᱭᱟ, ᱦᱮᱞᱳ, ᱱᱚᱛᱮ, ᱦᱮᱞᱳ, ᱱᱚᱛᱮ, ᱦᱮᱞᱳ, ᱦᱟᱯᱮ, ᱞᱟᱭᱤᱱ ᱨᱮ ᱛᱟᱦᱮᱸ ᱠᱚᱜ ᱢᱮ, ᱟᱞᱚᱢ ᱠᱟᱹᱴᱤᱭᱟ᱾ ᱦᱟᱯᱮ, ᱭᱟ, ᱦᱟᱯᱮ᱾ ᱱᱚᱛᱮ ᱢᱮ᱾ ᱥᱚᱲᱟ ᱵᱟᱨᱚ ᱵᱤᱫᱷᱩᱣᱟᱹ ᱵᱚᱨᱡᱟ ᱛᱷᱚᱯᱚᱱ᱾ ᱦᱮᱸᱫᱮᱭᱟ ᱵᱟᱵᱟ ᱠᱚᱫᱚ ᱯᱮ ᱧᱮᱞ ᱫᱟᱲᱮᱭᱟᱠᱚ ᱠᱟᱱᱟ ᱥᱮ ᱵᱟᱝᱟ? ᱢᱤᱫ ᱰᱚᱸᱰᱮᱠ ᱤᱧ ᱜᱤᱛᱤᱡ ᱡᱤᱨᱟᱹᱣ ᱞᱮᱱᱟ, ᱢᱮᱫ ᱤᱧ ᱞᱟᱴᱷᱟ ᱜᱚᱫ ᱟᱠᱟᱱᱟ ᱥᱮ ᱵᱟᱝᱟ? ᱦᱮᱡ ᱠᱟᱛᱮ ᱤᱧ ᱪᱮᱛᱟᱱ ᱨᱮᱢ ᱪᱚᱜᱟ ᱜᱚᱫ ᱟᱠᱟᱱᱟ᱾ ᱱᱟᱦᱟᱜ ᱱᱮᱛᱟᱨ ᱠᱚᱲᱟᱣᱟᱜ ᱫᱩᱞᱟᱹᱲ ᱜᱮ ᱯᱟᱨᱟ ᱱᱚᱝᱠᱟᱱᱟ᱾ ᱪᱮᱫ ᱮᱢ ᱢᱮᱱᱟ? ᱦᱟᱭ, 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 ᱦᱟᱭ᱾ ᱮ ᱜᱤᱛᱟ᱾ ᱪᱮᱫ? ᱦᱟᱯᱮ ᱥᱮ᱾ ᱪᱮᱫ? ᱵᱟᱠᱷᱟᱱ ᱛᱮᱦᱮᱧ ᱫᱚ ᱵᱟᱹᱧ ᱜᱚᱲᱚᱣᱟᱢ ᱛᱟᱞᱟᱝᱟ᱾ ᱪᱮᱫᱟᱜ? ᱟᱹᱵᱤᱱᱟᱜ ᱨᱚᱯᱚᱲ ᱢᱟᱧ ᱵᱟᱲᱟᱭ ᱜᱮᱭᱟ, ᱠᱷᱟᱹᱞᱤ ᱢᱮᱱᱴᱟᱞᱚᱜ ᱞᱮᱠᱟ ᱵᱤᱱ ᱨᱚᱯᱚᱲᱟ᱾ ᱚᱸᱰᱮ ᱪᱟᱞᱟᱣ ᱠᱟᱛᱮ ᱜᱷᱚᱱᱴᱟ ᱜᱷᱚᱱᱴᱟ ᱵᱤᱱ ᱨᱚᱯᱚᱲᱟ, ᱤᱧ ᱫᱚ ᱪᱟᱞᱟᱣ ᱠᱟᱛᱮ ᱠᱷᱟᱹᱞᱤ ᱵᱳᱨ ᱪᱟᱵᱟᱜᱼᱟ ᱛᱤᱸᱜᱩ ᱠᱟᱛᱮ, ᱵᱩᱡᱷᱟᱹᱣᱮᱫ ᱟᱢ ᱥᱮ? ᱚᱱᱟᱢ ᱜᱚᱲᱚᱣᱟᱹᱧ ᱞᱮᱠᱷᱟᱱ ᱜᱟᱱ ᱠᱚᱜᱼᱟ ᱦᱩᱱᱟᱹᱝ᱾ ᱵᱟᱝ, ᱵᱟᱹᱧ ᱜᱚᱲᱚᱣᱟᱢᱟ ᱛᱮᱦᱮᱧ ᱫᱚ, ᱪᱟᱞᱟᱜ ᱢᱮ ᱟᱢᱜᱮ᱾ ᱟᱪᱪᱷᱟ, ᱴᱷᱤᱠ ᱜᱮᱭᱟ ᱛᱚᱵᱮ, ᱪᱟᱞᱟᱜ ᱠᱟᱱᱟ᱾ ᱟᱪᱪᱷᱟ, ᱟᱸᱡᱚᱢ ᱢᱮᱥᱮ᱾ ᱪᱮᱫ? ᱟᱢ ᱡᱮ ᱱᱚᱜᱼᱚᱭ ᱰᱮᱞᱤ ᱜᱮ ᱨᱚᱯᱚᱲᱚᱜ ᱮᱢ ᱪᱟᱞᱟᱜ ᱠᱟᱱᱟ, ᱦᱮᱸ᱾ ᱟᱪᱪᱷᱟ, ᱟᱢ ᱩᱱᱤ ᱤᱫᱤ ᱠᱟᱛᱷᱟ ᱠᱚᱢ ᱢᱮᱛᱟᱭ ᱠᱟᱱᱟ ᱥᱮ ᱵᱟᱝᱟ? ᱤᱫᱤ ᱠᱚᱢᱟ ᱚᱱᱠᱟ ᱢᱟ ᱪᱮᱫ ᱦᱚᱸ ᱵᱟᱹᱞᱤᱧ ᱨᱚᱯᱚᱲ ᱠᱟᱱᱟ, ᱠᱷᱟᱹᱞᱤ ᱨᱚᱯᱚᱲ ᱵᱟᱲᱟᱜ ᱠᱟᱱᱟ᱾ ᱪᱮᱫᱟᱜ ᱵᱟᱢ ᱢᱮᱛᱟᱭ ᱠᱟᱱᱟ? ᱟᱢ ᱪᱮᱫ ᱱᱟᱦᱟᱜ ᱱᱮᱛᱟᱨ ᱠᱚᱲᱟᱣᱟᱜ ᱫᱩᱞᱟᱹᱲ ᱵᱟᱢ ᱵᱟᱲᱟᱭᱟ? ᱪᱮᱫ? ᱟᱨᱮ, ᱩᱱᱠᱩ ᱫᱚ ᱴᱟᱭᱤᱢ ᱯᱟᱥ ᱞᱮᱠᱟ, ᱵᱩᱡᱷᱟᱹᱣᱮᱫ ᱟᱢ ᱥᱮ? ᱱᱤᱛᱚᱜ ᱢᱤᱫᱴᱤᱡ ᱠᱟᱛᱷᱟᱭ ᱞᱟᱹᱭᱟᱢᱟ, ᱫᱷᱤᱱᱟᱹᱝ ᱢᱤᱫᱴᱤᱡ ᱠᱟᱛᱷᱟᱭ ᱞᱟᱹᱭᱟᱢᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱩᱱᱤ ᱱᱤᱛᱚᱜ ᱨᱮᱜᱮ ᱤᱫᱤ ᱠᱟᱛᱷᱟ ᱠᱚ ᱢᱮᱱ ᱦᱚᱪᱚᱭᱮᱢ ᱥᱮ᱾ ᱦᱳᱭ, ᱪᱟᱞᱟᱜ ᱠᱟᱹᱱᱟᱹᱧ, ᱛᱮᱦᱮᱧ ᱜᱮ ᱤᱧ ᱞᱟᱹᱭᱟᱭᱟ ᱦᱟᱸᱜ᱾ ᱫᱩ ᱛᱚᱵᱮ᱾ ᱢᱟ, ᱵᱟᱭ᱾ ᱪᱟᱞᱟᱜ ᱢᱮ᱾ ᱮ ᱜᱤᱛᱟ, ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱦᱳᱭ᱾ ᱫᱤᱱ ᱦᱤᱞᱳᱜ ᱜᱮᱢ ᱵᱤᱞᱚᱢᱚᱜ ᱠᱟᱱᱟ, ᱫᱤᱱ ᱦᱤᱞᱳᱜ ᱜᱮ᱾ ᱟᱫᱚ ᱪᱮᱫ ᱤᱧ ᱪᱤᱠᱟᱹᱭᱟ ᱞᱟᱹᱭ ᱢᱮᱥᱮ? ᱤᱧ ᱱᱚᱰᱮ ᱛᱟᱺᱜᱤ ᱠᱟᱜ ᱢᱤᱭᱟᱹᱧ, ᱦᱟᱱᱛᱮ ᱱᱟᱛᱮᱧ ᱠᱚᱭᱚᱜ, ᱤᱧ ᱞᱟᱹᱭᱟᱹᱧ ᱚᱠᱟ ᱦᱚᱨ ᱛᱮ ᱦᱤᱡᱩᱜ ᱞᱟᱹᱜᱤᱫ? ᱟᱢ ᱫᱚ ᱱᱚᱣᱟ ᱯᱟᱹᱪᱷᱞᱟᱹ ᱦᱚᱨ ᱛᱮᱢ ᱦᱤᱡᱩᱜ ᱠᱟᱱᱟ ᱵᱟ? ᱦᱳᱭ᱾ ᱦᱚᱸ, ᱱᱟᱯᱟᱭ ᱱᱟᱢ ᱥᱮᱴᱮᱨ ᱮᱱᱟ᱾ ᱪᱮᱫ ᱫᱤᱱ ᱜᱮᱢ ᱦᱚᱦᱚᱣᱟᱹᱧ ᱠᱟᱱᱛᱮ? ᱫᱤᱱ ᱜᱮ ᱪᱮᱫ ᱤᱧ ᱦᱚᱦᱚᱣᱟᱢ ᱠᱟᱱᱟ? ᱦᱳᱭ᱾ ᱤᱧ ᱱᱩᱱᱟᱹᱜ ᱤᱧ ᱠᱩᱥᱤᱭᱟᱢ ᱠᱟᱱᱟ, ᱱᱩᱱᱟᱹᱜ ᱤᱧ ᱥᱤᱵᱤᱞᱟᱢ ᱠᱟᱱᱟ, ᱫᱤᱱ ᱦᱤᱞᱳᱜ ᱜᱮ ᱧᱮᱯᱮᱞᱚᱜ ᱥᱟᱱᱟᱧ ᱠᱟᱱᱟ᱾ ᱚᱱᱠᱟ ᱠᱷᱟᱱ ᱫᱚ ᱵᱟᱢ ᱤᱫᱤ ᱩᱛᱟᱹᱨᱤᱧ ᱠᱟᱱᱟ᱾ ᱤᱫᱤ ᱩᱛᱟᱹᱨ ᱠᱟᱛᱷᱟ ᱵᱟᱝ᱾ ᱦᱳᱭ᱾ ᱤᱫᱤ ᱦᱩᱭᱟᱹᱧᱟ ᱯᱩᱨᱟᱹ᱾ ᱦᱳᱭ᱾ ᱛᱤᱱᱟᱹᱜ ᱵᱚᱭᱚᱥ ᱦᱩᱭ ᱟᱠᱟᱱ ᱛᱤᱧ ᱛᱤᱧ ᱤᱫᱤ ᱢᱮᱭᱟ? ᱱᱚᱜᱼᱚᱭ ᱤᱱᱟᱹ 20 ᱵᱚᱭᱚᱥ ᱜᱟᱱ ᱦᱩᱭᱩᱜ ᱠᱟᱱᱟ, ᱵᱩᱡᱷᱟᱹᱣ ᱥᱮ? 20 ᱵᱚᱪᱷᱚᱨ ᱢᱮᱱ ᱫᱚ ᱟᱨ 2 ᱵᱚᱪᱷᱚᱨ ᱜᱟᱱ ᱪᱟᱞᱟᱣ ᱞᱮᱱ ᱜᱮ᱾ 2 ᱵᱚᱪᱷᱚᱨ? ᱤᱧ ᱫᱚ 18 ᱯᱟᱨᱚᱢᱚᱜ ᱠᱟᱱ ᱛᱤᱧᱟ ᱦᱟᱸᱜ, ᱱᱤᱛᱚᱜ ᱡᱟᱶᱟᱭ ᱵᱚᱭᱚᱥ ᱠᱚ ᱦᱩᱭᱮᱱ ᱛᱤᱧᱟ᱾ ᱟᱢ ᱫᱚ ᱡᱟᱶᱟᱭ ᱵᱚᱭᱚᱥ ᱦᱩᱭᱮᱱ ᱛᱟᱢᱟ? ᱟᱫᱚ? ᱚᱱᱟ ᱠᱷᱟᱹᱛᱤᱨ ᱡᱟᱶᱟᱭᱚᱜ ᱥᱟᱱᱟᱭᱮᱫ ᱢᱮᱭᱟ? ᱦᱳᱭ ᱯᱟᱨᱟ᱾ ᱯᱟᱞᱮ ᱟᱯᱮ ᱚᱲᱟᱜ ᱠᱚᱨᱮ ᱠᱚ ᱧᱮᱧᱮᱞ ᱠᱚᱠᱚ ᱦᱤᱡᱩᱜ ᱠᱟᱱᱟ? ᱚᱱᱠᱟ ᱢᱟ ᱨᱚᱯᱚᱲ ᱠᱚᱧ ᱟᱸᱡᱚᱢ ᱵᱟᱲᱟᱭᱮᱫ ᱠᱚᱜᱮᱭᱟ, ᱚᱱᱟ ᱛᱮᱜᱤᱧ ᱢᱮᱛᱟᱢ ᱠᱟᱱᱟ, ᱤᱫᱤ ᱥᱟᱹᱨᱤᱧ ᱢᱮᱥᱮ᱾ ᱤᱫᱤ ᱩᱛᱟᱹᱨ? ᱦᱳᱭ᱾ ᱤᱫᱤ ᱢᱤᱭᱟᱹᱧ, ᱢᱤᱫᱴᱟᱝ ᱠᱟᱹᱢᱤᱧ ᱯᱟᱱᱛᱮᱭᱮᱫᱼᱟ, ᱢᱤᱫᱴᱟᱝ ᱚᱱᱟ ᱠᱟᱹᱢᱤ ᱡᱩᱫᱤᱧ ᱧᱟᱢᱟ ᱥᱮ, ᱠᱟᱹᱢᱤ ᱧᱟᱢ ᱥᱚᱸᱜᱮ ᱥᱚᱸᱜᱮ ᱜᱤᱧ ᱤᱫᱤ ᱢᱮᱭᱟ᱾ ᱟᱫᱚ ᱠᱟᱹᱢᱤ ᱛᱤᱱ ᱵᱷᱳᱨ ᱵᱟᱝ ᱧᱟᱢ ᱟᱠᱟᱱᱟ, ᱩᱱ ᱵᱷᱳᱨ ᱤᱫᱤ ᱠᱟᱹᱴᱤᱡ ᱵᱷᱚᱨᱥᱟ ᱵᱟᱹᱧ ᱵᱩᱡᱷᱟᱹᱣᱮᱫᱼᱟ᱾ ᱪᱚᱲᱟᱣ ᱢᱟ ᱦᱩᱭᱩᱜ ᱜᱮ, ᱴᱟᱠᱟ ᱯᱚᱭᱥᱟ ᱢᱟ ᱛᱟᱦᱮᱸ ᱫᱚᱨᱠᱟᱨ ᱥᱮ ᱦᱟᱛ ᱨᱮ᱾ ᱚᱱᱟ ᱢᱟ ᱠᱟᱛᱷᱟ ᱜᱮ᱾ ᱚᱱᱟ ᱢᱮᱱᱠᱷᱟᱱ ᱜᱟᱛᱮ ᱠᱩᱲᱤ ᱟᱹᱰᱤ ᱫᱚᱢᱮ ᱠᱚ ᱨᱚᱲᱟᱹᱧ ᱠᱟᱱᱟ᱾ ᱜᱟᱛᱮ ᱠᱩᱲᱤ ᱠᱚ ᱨᱚᱲᱮᱫ ᱢᱮᱭᱟ? ᱦᱳᱭ ᱯᱟᱨᱟ᱾ ᱪᱮᱫ ᱠᱚ ᱢᱮᱛᱟᱢ ᱠᱟᱱᱟ ᱜᱟᱛᱮ ᱠᱩᱲᱤ? ᱮᱢᱟᱱ ᱛᱮᱢᱟᱱ ᱠᱟᱛᱷᱟ ᱠᱚ ᱢᱮᱛᱟᱧ ᱠᱟᱱᱟ᱾ ᱮᱢᱟᱱ ᱛᱮᱢᱟᱱ ᱠᱟᱛᱷᱟ? ᱦᱳᱭ ᱯᱟᱨᱟ᱾ ᱜᱟᱛᱮ ᱠᱩᱲᱤ ᱠᱚᱣᱟᱜ ᱠᱟᱹᱢᱤ ᱫᱚ ᱤᱱᱟᱹᱜᱮ᱾ ᱟᱢ ᱡᱟᱦᱟᱸᱭ ᱠᱚᱲᱟ ᱥᱟᱞᱟᱜ ᱮᱢ ᱨᱚᱯᱚᱲᱟ, ᱠᱩᱞᱤ ᱢᱮᱭᱟ ᱠᱚ, "ᱪᱮᱫ ᱟᱠᱟᱱᱟᱭ ᱩᱱᱤ ᱠᱚᱲᱟ? ᱪᱮᱫ ᱠᱚ ᱵᱤᱱ ᱨᱚᱯᱚᱲ ᱠᱟᱱᱟ?" ᱟᱢ ᱪᱟᱞᱟᱣ ᱥᱚᱸᱜᱮ ᱜᱮ ᱚᱱᱟ ᱠᱟᱛᱷᱟ ᱠᱚ ᱠᱩᱞᱤ ᱢᱮᱭᱟ᱾ ᱤᱧ ᱨᱮᱱ ᱜᱟᱛᱮ ᱠᱚᱲᱟ ᱦᱚᱸ ᱚᱱᱟ ᱠᱚ ᱠᱟᱛᱷᱟ ᱠᱚ ᱢᱤᱛᱟᱹᱧ ᱠᱟᱱᱟ, ᱵᱩᱡᱷᱟᱹᱣ? ᱟᱢᱟᱜ ᱠᱟᱛᱷᱟ, ᱡᱮ ᱩᱱᱤ ᱡᱮ ᱠᱩᱲᱤᱢ ᱫᱩᱞᱟᱹᱲ ᱠᱟᱫᱮ ᱫᱚ ᱚᱱᱟ ᱟᱹᱛᱩ ᱨᱤᱱᱤᱡ, ᱟᱨ ᱩᱱᱤ ᱠᱩᱥᱤᱭᱟᱢ ᱠᱟᱱᱟᱭ ᱥᱮ ᱵᱟᱝᱟ, ᱥᱟᱹᱨᱤ ᱫᱩᱞᱟᱹᱲᱮᱫ ᱢᱮᱭᱟᱭ ᱥᱮ ᱵᱟᱝᱟ, ᱥᱮ ᱠᱷᱟᱹᱞᱤ ᱜᱮ ᱫᱩᱞᱟᱹᱲᱮᱫ ᱢᱮᱭᱟᱭ᱾ ᱱᱚᱜᱼᱚᱭ ᱱᱚᱝᱠᱟ ᱜᱟᱛᱮ ᱠᱩᱲᱤ ᱜᱟᱛᱮ ᱠᱚᱲᱟᱣᱟᱜ ᱠᱟᱹᱢᱤ ᱫᱚ ᱱᱚᱣᱟ ᱠᱚᱜᱮ᱾ ᱟᱞᱟᱝ ᱨᱮᱱ ᱜᱟᱛᱮ ᱠᱚᱲᱟ ᱦᱚᱸ ᱡᱟᱦᱟᱸᱭ ᱠᱚ ᱥᱟᱞᱟᱜ ᱠᱚ ᱨᱚᱯᱚᱲ ᱠᱟᱱᱟ, ᱟᱞᱟᱝ ᱦᱚᱸᱛᱚ ᱚᱱᱠᱟ ᱜᱮ ᱜᱟᱛᱮ ᱠᱩᱲᱤ ᱠᱚ ᱠᱤ ᱜᱟᱛᱮ ᱠᱚᱲᱟ ᱠᱚᱞᱟᱝ ᱢᱮᱛᱟ ᱠᱚ ᱠᱟᱱᱟ ᱥᱮ, ᱮᱱᱟ ᱩᱱᱤ ᱫᱚ ᱤᱫᱤ ᱢᱮᱭᱟᱭ ᱥᱮ ᱵᱟᱝᱟ ᱥᱮ ᱪᱮᱫ, ᱚᱱᱠᱟ ᱠᱟᱛᱷᱟ ᱜᱮ᱾ ᱩᱱᱠᱩ ᱦᱚᱸ ᱤᱱᱟᱹ ᱠᱚᱫᱚ ᱠᱚ ᱞᱟᱹᱭ ᱜᱮᱭᱟ᱾ ᱚᱱᱟ ᱠᱚᱫᱚ ᱵᱟᱝᱟ, ᱟᱫᱚ? ᱟᱨᱦᱚᱸ ᱮᱴᱟᱜ ᱜᱮᱠᱚ ᱨᱚᱲᱟᱹᱧ ᱠᱟᱱᱟ᱾ ᱮᱴᱟᱜ ᱜᱮᱠᱚ ᱨᱚᱲᱮᱫ ᱢᱮᱭᱟ? ᱦᱳᱭ ᱯᱟᱨᱟ᱾ ᱟᱢᱨᱮᱱ ᱜᱟᱛᱮ ᱠᱩᱲᱤ? ᱟᱫᱚ? ᱟᱨ ᱪᱮᱫ ᱠᱚ ᱠᱩᱞᱤᱭᱮᱫ ᱢᱮᱭᱟ? ᱠᱩᱞᱤᱧ ᱠᱟᱱᱟ ᱠᱚ ᱜᱟᱛᱮ ᱠᱩᱲᱤ, ᱛᱤᱥᱮᱢ ᱤᱫᱤᱧᱟ ᱡᱤᱣᱤ ᱡᱩᱨᱤ? ᱮ ᱯᱤᱝᱠᱤ, ᱛᱤᱨᱮᱢ ᱦᱮᱡ ᱟᱠᱟᱱᱟ ᱟᱢ ᱫᱚ ᱠᱚᱞᱮᱡᱽ? ᱮᱱᱟᱝ ᱨᱤᱧ ᱦᱮᱡ ᱟᱠᱟᱱᱟ, ᱟᱢ ᱜᱮᱛᱚ ᱞᱚᱜᱚᱱ ᱜᱮ ᱵᱟᱢ ᱦᱮᱡ ᱦᱚᱫᱚᱜ ᱠᱟᱱ, ᱛᱤᱱᱟᱹᱜ ᱤᱧ ᱵᱤᱨᱚᱠᱛᱤ ᱪᱟᱵᱟᱭᱮᱱᱟ᱾ ᱦᱮᱸ, ᱛᱟᱺᱜᱤ ᱞᱤᱫᱤᱧᱟᱢ ᱵᱟᱝ? ᱟᱫᱚ ᱵᱟᱝᱟ᱾ ᱛᱟᱺᱜᱤ ᱛᱟᱺᱜᱤ ᱛᱮᱢ ᱟᱹᱲᱤᱥ ᱮᱱᱟ ᱵᱟᱝ? ᱤᱧ ᱦᱚᱸ ᱦᱮᱡ ᱦᱮᱡ ᱛᱮ ᱠᱟᱹᱴᱤᱡ ᱤᱧ ᱵᱤᱞᱚᱢ ᱧᱚᱜ ᱮᱱᱟ, ᱵᱩᱡᱷᱟᱹᱣ? ᱥᱟᱭᱠᱮᱞ ᱵᱟᱝ ᱛᱟᱦᱮᱸ ᱠᱟᱱᱟ ᱥᱮ? ᱦᱳᱭ᱾ ᱟᱨ ᱢᱤᱫ ᱦᱚᱲ ᱩᱱᱤ ᱵᱟᱭᱤᱠ ᱛᱮ ᱵᱷᱟᱹᱨᱭᱟᱹ ᱠᱟᱛᱮ ᱤᱧ ᱦᱮᱡ ᱟᱠᱟᱱᱟ᱾ ᱚ᱾ ᱚᱱᱟ ᱦᱩᱭᱩᱜ ᱠᱟᱱᱟ ᱠᱟᱛᱷᱟ᱾ ᱟᱫᱚ ᱯᱤᱝᱠᱤ, ᱟᱹᱰᱤ ᱢᱟᱨᱟᱝ ᱠᱟᱛᱷᱟ ᱛᱟᱦᱮᱸ ᱠᱟᱱᱟ᱾ ᱪᱮᱫ ᱠᱟᱛᱷᱟ? ᱠᱟᱹᱴᱤᱡ ᱞᱟᱹᱭ ᱥᱟᱱᱟᱧ ᱠᱟᱱ ᱛᱟᱦᱮᱸᱫ᱾ ᱞᱟᱹᱭ ᱢᱮ᱾ ᱠᱟᱛᱷᱟ ᱫᱚ ᱦᱩᱭᱩᱜ ᱠᱟᱱᱟ, ᱚᱲᱟᱜ ᱨᱮ ᱤᱧ ᱵᱟᱠᱷᱨᱟ ᱵᱟᱹᱦᱩ ᱠᱚ ᱯᱟᱸᱡᱟᱭᱮᱫ ᱠᱚᱣᱟ, ᱵᱩᱡᱷᱟᱹᱣ? ᱚ ᱦᱚᱸ᱾ ᱟᱫᱚ ᱟᱢ ᱡᱩᱫᱤᱢ ᱨᱮᱵᱮᱱ ᱠᱚᱜᱼᱟ, ᱟᱢᱜᱤᱧ ᱤᱫᱤ ᱠᱮᱢᱟ᱾ ᱚᱲᱟᱜ ᱨᱮ ᱪᱮᱫᱟᱜ ᱠᱚ ᱯᱟᱸᱡᱟ ᱦᱟᱨᱠᱮᱛᱚᱜᱼᱟ? ᱤᱫᱤ ᱪᱷᱤᱸᱰᱟᱹᱣ ᱢᱮᱠᱷᱟᱱᱤᱧ ᱠᱟᱛᱷᱟ ᱪᱟᱵᱟᱭᱮᱱᱟ᱾ ᱪᱮᱫ ᱦᱚᱸ ᱯᱨᱚᱵᱞᱮᱢ ᱵᱟᱝᱟ᱾ ᱪᱮᱫ ᱦᱚᱸ ᱯᱨᱚᱵᱞᱮᱢ ᱵᱟᱝᱟ᱾ ᱟᱫᱚ ᱟᱢᱜᱮ ᱨᱮᱵᱮᱱ ᱢᱮᱱᱟᱢᱟ ᱥᱮ ᱵᱟᱝᱟ, ᱚᱱᱟᱜᱮ ᱤᱧ ᱫᱚ ᱵᱟᱲᱟᱭ ᱥᱟᱱᱟᱧ ᱠᱟᱱᱟ᱾ ᱤᱧ ᱫᱚ ᱨᱮᱵᱮᱱ ᱜᱮ᱾ ᱟᱢ ᱨᱮᱵᱮᱱ ᱢᱮᱱᱟᱢᱟ ᱛᱚ? ᱦᱚᱸ᱾ ᱨᱮᱵᱮᱱ ᱡᱩᱫᱤ ᱢᱮᱱᱟᱢᱟ, ᱛᱚᱵᱮ ᱱᱤᱭᱟᱹ ᱫᱷᱟᱣ ᱜᱤᱧ ᱤᱫᱤ ᱩᱛᱟᱹᱨ ᱢᱮᱭᱟ, ᱱᱮᱜᱼᱮ ᱱᱤᱭᱟᱹ ᱜᱟᱱᱚᱜ ᱜᱮᱭᱟ᱾ ᱪᱷᱩᱴᱤ ᱯᱟᱲᱟᱣ ᱞᱮᱱᱠᱷᱟᱱ᱾ ᱦᱚᱸ, ᱜᱟᱱᱚᱜ ᱜᱮᱭᱟ᱾ ᱴᱷᱤᱠ ᱜᱮᱭᱟ ᱛᱚ? ᱦᱮᱸ? ᱫᱤᱱ ᱥᱟᱨᱟ ᱜᱮ ᱟᱢᱜᱮ ᱠᱩᱠᱢᱩ ᱠᱚᱛᱮᱧ ᱧᱮᱞᱮᱫ ᱢᱮᱭᱟ᱾ ᱟᱢ ᱫᱚ ᱵᱟᱢ ᱧᱟᱢᱤᱧ ᱠᱟᱱ? ᱦᱚᱸ, ᱧᱟᱢ ᱢᱮᱜᱮ᱾ ᱧᱟᱢᱤᱧ ᱜᱮᱭᱟ? ᱚᱠᱟ ᱠᱚᱨᱮ? ᱦᱟᱱᱟ ᱜᱟᱰᱟ ᱫᱷᱟᱨᱮ ᱠᱚᱨᱮ ᱜᱟᱢᱪᱷᱟ ᱯᱟᱴᱮ ᱠᱟᱛᱮ ᱫᱤᱱ ᱥᱟᱨᱟ ᱫᱟᱜ ᱥᱮᱱ ᱜᱮᱢ ᱫᱟᱹᱲᱟ᱾ ᱫᱟᱜ ᱥᱮᱱ ᱜᱤᱧ ᱫᱟᱹᱲ ᱵᱟᱲᱟᱭᱟ ᱵᱟ? ᱦᱳᱭ᱾ ᱜᱟᱢᱪᱷᱟ ᱯᱟᱴᱮ ᱠᱟᱛᱮ? ᱱᱚᱣᱟ ᱫᱚ ᱠᱩᱠᱢᱩ ᱫᱚ ᱵᱟᱝ ᱠᱟᱱᱟ, ᱱᱚᱣᱟ ᱫᱚ ᱵᱟᱨᱥᱤᱧ ᱢᱟᱲᱟᱝ ᱨᱮ ᱦᱩᱭ ᱟᱠᱟᱱ ᱜᱷᱚᱴᱚᱱᱟᱢ ᱞᱟᱹᱭᱟᱹᱧ ᱠᱟᱱᱟ᱾ ᱚᱠᱚᱭ ᱪᱚᱠᱚ ᱧᱮᱞ ᱠᱟᱫᱤᱧᱟ ᱪᱮᱫ ᱪᱚᱝ, ᱚᱱᱛᱤᱧ ᱪᱟᱞᱟᱣ ᱞᱮᱱᱟ ᱠᱟᱹᱴᱤᱡ ᱤᱭᱟᱹ ᱯᱷᱟᱨᱪᱟ ᱵᱟᱠᱷᱨᱟ, ᱠᱟᱹᱴᱤᱡ ᱚᱡᱽᱨᱟ ᱯᱷᱟᱨᱪᱟ ᱵᱟᱠᱷᱨᱟ᱾ ᱚ, ᱛᱟᱨ ᱢᱟᱱᱮ ᱟᱢ ᱫᱚ ᱥᱟᱹᱨᱤ ᱛᱮᱜᱮᱢ ᱪᱟᱞᱟᱣ ᱟᱠᱟᱱ ᱛᱟᱦᱮᱸᱫ? ᱥᱟᱹᱨᱤ ᱛᱮᱜᱮᱧ ᱪᱟᱞᱟᱣ, ᱚᱠᱚᱭ ᱪᱚᱠᱚ ᱞᱟᱹᱭ ᱠᱟᱜ ᱢᱮᱭᱟ᱾ ᱤᱧ ᱫᱚ ᱚᱱᱟ ᱫᱚ ᱠᱩᱠᱢᱩ ᱞᱮᱠᱟᱧ ᱵᱩᱡᱷᱟᱹᱣ ᱠᱩᱠᱢᱩ ᱞᱮᱠᱟᱢ ᱵᱩᱡᱷᱟᱹᱣᱮᱫᱼᱟ, ᱞᱟᱡᱟᱣ ᱦᱚᱪᱚ ᱠᱤᱫᱤᱧᱟ᱾ ᱡᱟᱦᱟᱸ ᱠᱟᱱ ᱜᱮ᱾ ᱟᱪᱪᱷᱟ, ᱯᱤᱝᱠᱤ, ᱟᱢ ᱫᱚ ᱚᱱᱟ ᱮᱠᱥᱴᱨᱟ ᱠᱞᱟᱥ ᱮᱢ ᱠᱚᱨᱟᱣᱟ? ᱦᱚᱸ, ᱠᱚᱨᱟᱣ ᱛᱟᱨᱟᱭᱟᱹᱧ᱾ ᱠᱚᱨᱟᱣ ᱟᱢ ᱵᱟᱝ? ᱦᱳᱭ, ᱠᱚᱨᱟᱣ ᱛᱟᱨᱟᱭᱟᱹᱧ᱾ ᱤᱧ ᱫᱚ ᱛᱮᱦᱮᱧ ᱫᱚ ᱵᱟᱹᱧ ᱠᱚᱨᱟᱣᱟ, ᱵᱩᱡᱷᱟᱹᱣ? ᱦᱚᱸ, ᱵᱟᱝ᱾ ᱛᱮᱦᱮᱧ ᱫᱚ ᱵᱟᱹᱧ ᱠᱚᱨᱟᱣᱟ, ᱠᱟᱹᱴᱤᱡ ᱚᱲᱟᱜ ᱨᱮ ᱠᱟᱹᱢᱤ ᱦᱮᱱᱟᱜᱼᱟ᱾ ᱚᱱᱟ ᱜᱟᱰᱟ ᱫᱷᱟᱨᱮ ᱥᱮᱫ ᱜᱮ ᱦᱟᱸᱜ ᱪᱟᱞᱟᱣ ᱦᱩᱭᱟᱹᱧᱟ ᱠᱟᱹᱴᱤᱡ᱾ ᱜᱟᱰᱟ ᱫᱷᱟᱨᱮᱢ ᱪᱟᱞᱟᱜᱼᱟ? ᱦᱳᱭ, ᱦᱚᱞᱟ ᱟᱞᱮ ᱟᱹᱛᱩ ᱨᱮᱠᱚ ᱵᱟᱯᱞᱟᱭᱮᱱᱟ, ᱫᱚᱝ ᱮᱱᱮᱡ ᱨᱮ ᱠᱟᱹᱴᱤᱡ ᱡᱟᱹᱥᱛᱤ ᱧᱚᱜ ᱤᱧ ᱡᱚᱢ ᱠᱟᱜᱼᱟ᱾ ᱵᱟᱯ ᱨᱮ᱾ ᱚᱱᱟᱜᱮ ᱟᱨᱦᱚᱸ ᱛᱮᱜᱮ ᱠᱩᱠᱢᱩ᱾ ᱛᱮᱦᱮᱧ ᱫᱚ ᱟᱹᱰᱤ ᱢᱩᱴᱩ ᱢᱩᱴᱩ ᱜᱤᱧ ᱧᱮᱞᱮᱫ ᱢᱮᱭᱟ᱾ ᱟᱫᱚ ᱚᱱᱟᱜᱮ ᱦᱟᱸᱜ ᱠᱩᱠᱢᱩ ᱞᱮᱠᱟᱢ ᱵᱩᱡᱷᱟᱹᱣ ᱠᱮᱫᱟ, ᱚᱠᱚᱭ ᱪᱚᱠᱚ ᱧᱮᱞᱤᱧᱟ ᱟᱨ ᱟᱢ ᱠᱷᱚᱵᱚᱨ ᱠᱚ ᱞᱟᱹᱭᱟᱢᱟ, ᱟᱫᱚ ᱠᱩᱠᱢᱩ ᱞᱮᱠᱟᱢ ᱵᱩᱡᱷᱟᱹᱣᱟ᱾ ᱢᱟ ᱛᱚᱵᱮ, ᱦᱮᱸ? ᱦᱳᱭ, ᱫᱩ ᱛᱚᱵᱮ, ᱤᱧ ᱫᱚ ᱮᱠᱥᱴᱨᱟ ᱠᱞᱟᱥ ᱤᱧ ᱠᱚᱨᱟᱣ ᱛᱟᱨᱟᱭᱟ᱾ ᱴᱷᱤᱠ ᱜᱮᱭᱟ, ᱦᱮᱸ᱾ ᱦᱮᱱᱟ ᱯᱤᱝᱠᱤ, ᱟᱢᱟᱜ ᱠᱟᱹᱱᱦᱩᱢ ᱫᱩᱞᱟᱹᱲᱮ ᱠᱟᱱᱟ ᱟᱨ ᱩᱱᱤ ᱥᱩᱱᱤ ᱥᱟᱞᱟᱜ ᱫᱚ ᱪᱮᱫᱟᱜ ᱮᱢ ᱨᱚᱯᱚᱲ ᱵᱟᱲᱟᱜ ᱠᱟᱱᱟ? ᱱᱳ ᱯᱨᱚᱵᱞᱮᱢ, ᱱᱟᱦᱟᱜ ᱡᱩᱜᱽ ᱜᱮ ᱱᱚᱝᱠᱟ ᱴᱟᱭᱤᱢ ᱯᱟᱥ ᱟᱹᱰᱤ ᱜᱟᱱ ᱜᱮ ᱪᱟᱹᱞᱩ ᱟᱠᱟᱱᱟ᱾ ᱮᱱᱟ ᱚᱱᱠᱟ ᱫᱚ ᱵᱟᱠᱚ ᱨᱚᱯᱚᱲᱟ, ᱵᱟᱲᱟᱭ ᱠᱮᱜᱼᱟᱢ, ᱢᱤᱫ ᱫᱤᱱ ᱦᱤᱞᱳᱜ ᱮᱢ ᱨᱟᱜᱟ ᱟᱢ᱾ ᱪᱮᱫ ᱤᱧ ᱨᱟᱜᱟ? ᱟᱢ ᱢᱟ ᱤᱧᱤᱡ ᱡᱚᱴᱟᱣ ᱠᱟᱱᱟᱢ, ᱥᱟᱯᱳᱨᱴᱤᱝ ᱠᱟᱛᱷᱟ, ᱟᱫᱚ ᱟᱢ ᱦᱚᱸ ᱦᱟᱱᱟ ᱱᱚᱣᱟ ᱠᱟᱛᱷᱟᱢ ᱨᱚᱲ ᱡᱚᱝ ᱟᱢ ᱫᱚ ᱵᱟᱹᱲᱤᱡ ᱰᱟᱦᱟᱨ ᱛᱮᱢ ᱪᱟᱞᱟᱜ ᱠᱟᱱᱟ ᱥᱮ, ᱚᱱᱟᱛᱤᱧ ᱢᱮᱛᱟᱢ ᱠᱟᱱᱟ᱾ ᱛᱤᱱᱟᱹᱜ ᱡᱳᱨ ᱠᱟᱹᱱᱦᱩᱭ ᱫᱩᱞᱟᱹᱲᱟᱢᱟ ᱞᱟᱹᱭ ᱢᱮᱥᱮ? ᱟᱨᱮ, ᱱᱮᱛᱟᱨ ᱡᱩᱜᱽ ᱨᱮᱫᱚ ᱚᱠᱚᱭ ᱱᱚᱣᱟ ᱠᱚᱫᱚ ᱵᱟᱹᱲᱤᱡ ᱰᱟᱦᱟᱨᱮ ᱢᱚᱱᱮᱭᱟ ᱢᱟᱥᱮ? ᱟᱢᱟᱜ ᱵᱮᱥ ᱠᱟᱛᱷᱟᱧ ᱞᱟᱹᱭᱟᱢ ᱨᱮᱦᱚᱸ ᱵᱟᱢ ᱟᱸᱡᱚᱢ ᱛᱤᱧᱟ᱾ ᱱᱚᱣᱟ ᱨᱮᱫᱚ ᱪᱮᱫ ᱵᱮᱥ? ᱚᱠᱚᱭ ᱱᱮᱛᱟᱨ ᱵᱟᱭ ᱱᱚᱝᱠᱟᱭᱟ ᱢᱟᱥᱮ ᱞᱟᱹᱭ ᱢᱮ? ᱡᱚᱛᱚ ᱜᱮᱛᱚ᱾ ᱟᱢ ᱫᱚ ᱵᱟᱢ ᱜᱟᱱᱚᱜᱼᱟ᱾ ᱡᱚᱴᱟᱣ ᱠᱟᱱᱟᱢ, ᱡᱚᱴᱟᱣ ᱞᱮᱠᱟ ᱛᱟᱦᱮᱸ ᱠᱚᱜ ᱢᱮ, ᱵᱩᱡᱷᱟᱹᱣ ᱠᱮᱜ ᱟᱢ ᱥᱮ? ᱚᱱᱟ ᱟᱭᱳ ᱵᱟᱵᱟ ᱞᱮᱠᱟ ᱠᱚᱫᱚ ᱟᱞᱚᱢ ᱵᱩᱡᱷᱟᱹᱣ ᱵᱟᱲᱟᱧᱟ ᱤᱧ ᱠᱚᱫᱚ᱾ ᱟᱢ ᱫᱚ ᱵᱟᱢ ᱵᱩᱡᱷᱟᱹᱜᱼᱟ, ᱟᱢ ᱥᱟᱞᱟᱜ ᱡᱚᱴᱟᱣ ᱜᱮ ᱠᱷᱟᱨᱟᱯᱟ᱾ ᱫᱩ ᱱᱟ ᱥᱮᱱᱚᱜ ᱢᱮ, ᱤᱧ ᱥᱟᱞᱟᱜ ᱠᱚ ᱟᱞᱚᱢ ᱡᱚᱴᱟᱣ ᱵᱟᱲᱟᱜᱼᱟ᱾ ᱱᱩᱭ ᱴᱤᱱᱟ ᱤᱧ ᱥᱟᱞᱟᱜ ᱵᱚᱠᱚᱨ ᱵᱚᱠᱚᱨ ᱠᱟᱛᱮ ᱤᱧᱟᱹᱜ ᱵᱚᱦᱚᱜ ᱠᱚ ᱦᱮᱝ ᱪᱟᱵᱟ ᱠᱮᱫ ᱛᱤᱧᱟ᱾ ᱟᱨᱮ, ᱥᱩᱱᱤᱞ ᱯᱟᱨᱟ ᱱᱤᱛᱚᱜ ᱧᱟᱯᱟᱢᱚᱜ ᱮ ᱞᱟᱹᱭ ᱞᱮᱫ ᱛᱟᱦᱮᱸᱱ, ᱦᱟᱯᱮᱧ ᱪᱟᱞᱟᱣ ᱞᱮᱱ ᱜᱮ᱾ ᱮ ᱯᱤᱝᱠᱤ, ᱮᱱᱟᱝ ᱠᱷᱚᱱᱟᱜ ᱠᱷᱟᱹᱞᱤ ᱚᱲᱟᱜ ᱪᱟᱞᱟᱜ, ᱚᱲᱟᱜ ᱪᱟᱞᱟᱜ ᱠᱟᱛᱷᱟ ᱜᱮᱢ ᱞᱟᱹᱭᱮᱜᱼᱟ᱾ ᱦᱟᱯᱮ ᱥᱮ ᱢᱤᱫ ᱰᱚᱸᱰᱮᱠ᱾ ᱥᱩᱱᱤᱞ, ᱟᱸᱡᱚᱢ ᱢᱮ, ᱚᱲᱟᱜ ᱨᱮ ᱮᱲᱮ ᱠᱟᱛᱷᱟ ᱞᱟᱹᱭ ᱠᱟᱛᱮ ᱦᱮᱡ ᱠᱟᱱᱟ, ᱢᱮᱱ ᱟᱠᱟᱫ ᱠᱚ ᱪᱮ ᱮᱠᱥᱴᱨᱟ ᱠᱞᱟᱥ ᱢᱮᱱᱟᱜᱼᱟ, ᱵᱩᱡᱷᱟᱹᱣ ᱠᱮᱜ ᱟᱢ ᱥᱮ? ᱚᱱᱟ ᱠᱷᱟᱹᱛᱤᱨ ᱤᱧ ᱦᱮᱡ ᱟᱠᱟᱱᱟ ᱤᱧᱟᱹᱜ ᱤᱭᱟᱹᱛᱮ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱫᱚ ᱯᱤᱝᱠᱤ, ᱢᱮᱱᱠᱷᱟᱱ ᱩᱱᱟᱹᱜ ᱫᱤᱱ ᱦᱩᱭᱱᱟ, ᱫᱤᱱ ᱜᱮ ᱠᱷᱟᱹᱞᱤ ᱠᱞᱟᱥ ᱜᱮ, ᱠᱞᱟᱥ ᱜᱮ, ᱠᱞᱟᱥ ᱜᱮ᱾ ᱢᱤᱫ ᱰᱚᱸᱰᱮᱠ ᱟᱢ ᱥᱟᱞᱟᱜ ᱵᱮᱥᱛᱮ ᱥᱩᱠ ᱛᱮ ᱨᱚᱯᱚᱲ ᱜᱮ ᱵᱟᱹᱧ ᱨᱚᱯᱚᱲ ᱫᱟᱲᱮᱭᱟᱜ ᱠᱟᱱᱟ᱾ ᱛᱮᱦᱮᱧᱚᱜ ᱱᱚᱣᱟ ᱪᱟᱱᱥ ᱞᱟᱝ ᱧᱟᱢ ᱧᱚᱜ ᱟᱠᱟᱫᱼᱟ ᱢᱮᱱᱛᱮᱧ ᱢᱮᱱᱮᱫ ᱛᱟᱦᱮᱱ, ᱟᱨ ᱢᱤᱫ ᱰᱚᱸᱰᱮᱠ ᱦᱟᱯᱮ ᱥᱮ ᱛᱟᱦᱮᱸ ᱧᱚᱜᱚᱜ ᱢᱮ ᱟᱫᱚ᱾ ᱛᱟᱦᱮᱸ ᱢᱟᱧ ᱛᱟᱦᱮᱱ ᱜᱮᱭᱟ, ᱚᱲᱟᱜ ᱨᱮᱠᱚ ᱯᱟᱱᱛᱮᱧ ᱠᱷᱟᱱ ᱫᱚ ᱪᱮᱫ ᱤᱧ ᱢᱮᱛᱟ ᱠᱚᱣᱟ ᱩᱱᱠᱩ ᱫᱚ ᱢᱟᱥᱮ? ᱵᱟᱝᱟ, ᱤᱧ ᱫᱚ ᱪᱮᱫ ᱦᱚᱸ ᱟᱢᱟᱜ ᱠᱟᱛᱷᱟ ᱛᱮᱦᱮᱧ ᱵᱟᱹᱧ ᱵᱩᱡᱷᱟᱹᱣᱟ᱾ ᱤᱧ ᱢᱮᱱᱮᱫᱼᱟ ᱛᱮᱦᱮᱧ ᱫᱚ ᱪᱚᱞᱚ ᱛᱮᱦᱮᱧ ᱫᱚ ᱯᱷᱤᱞᱢ ᱧᱮᱞ ᱞᱟᱝ ᱪᱟᱞᱟᱜᱼᱟ᱾ ᱯᱷᱤᱞᱢ ᱧᱮᱞ ᱞᱟᱝ ᱪᱟᱞᱟᱜᱼᱟ? ᱦᱚᱸ, ᱯᱷᱤᱞᱢ ᱧᱮᱞ ᱞᱟᱝ ᱪᱟᱞᱟᱜᱼᱟ᱾ ᱵᱟᱝᱟ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱩᱦᱩᱸ, ᱵᱟᱹᱧ ᱪᱟᱞᱟᱜᱼᱟ᱾ ᱮᱴᱟᱜ ᱞᱮᱠᱟᱢ ᱞᱟᱹᱭᱮᱫ ᱫᱚ, ᱢᱟ ᱵᱟᱢ ᱪᱟᱞᱟᱜ ᱮᱢ ᱞᱟᱹᱭᱮᱜᱼᱟ᱾ ᱥᱟᱞᱟ, ᱩᱱᱟᱹᱜ ᱫᱤᱱᱟᱜ ᱤᱧᱟᱹᱜ ᱫᱩᱞᱟᱹᱲ ᱫᱚ ᱛᱚᱵᱮ ᱵᱮᱠᱟᱨ ᱜᱤᱧ ᱵᱩᱡᱷᱟᱹᱣᱮᱜᱼᱟ᱾ ᱟᱢ ᱟᱸᱡᱚᱢ ᱢᱮ, ᱡᱩᱫᱤ ᱛᱮᱦᱮᱧ ᱤᱧ ᱥᱟᱞᱟᱜ ᱯᱷᱤᱞᱢ ᱧᱮᱞᱮᱢ ᱪᱟᱞᱟᱜᱼᱟ, ᱛᱚᱵᱮ ᱫᱚ ᱤᱧ ᱥᱟᱹᱨᱤ ᱜᱮᱢ ᱫᱩᱞᱟᱹᱲᱤᱧ ᱠᱟᱱᱟ᱾ ᱟᱨ ᱡᱩᱫᱤ ᱤᱧ ᱥᱟᱞᱟᱜ ᱯᱷᱤᱞᱢ ᱧᱮᱞᱮᱢ ᱵᱟᱝᱟ ᱛᱮᱦᱮᱧ, ᱛᱟᱦᱞᱮ ᱤᱧᱤᱧ ᱵᱷᱟᱹᱵᱤᱭᱟ ᱟᱢ ᱫᱚ ᱤᱧ ᱫᱚ ᱮᱲᱮ ᱮᱲᱮ ᱜᱮᱢ ᱫᱩᱞᱟᱹᱲᱤᱧ ᱠᱟᱱᱟ, ᱵᱟᱢ ᱠᱩᱥᱤᱭᱟᱹᱧ ᱠᱟᱱᱟ, ᱵᱟᱢ ᱥᱤᱵᱤᱞᱟᱹᱧ ᱠᱟᱱᱟ᱾ ᱵᱩᱡᱷᱟᱹᱣ ᱠᱮᱜᱼᱟᱢ ᱥᱩᱱᱤᱞ? ᱦᱚᱸ᱾ ᱠᱩᱥᱤᱭᱟᱹᱧ ᱠᱩᱥᱤᱭᱟᱢ ᱜᱮᱭᱟ ᱟᱨ ᱫᱩᱞᱟᱹᱲ ᱦᱚᱸᱧ ᱫᱩᱞᱟᱹᱲᱟᱢ ᱜᱮᱭᱟ᱾ ᱦᱚᱸ᱾ ᱟᱨ ᱟᱢ ᱡᱩᱫᱤᱢ ᱞᱟᱹᱭᱟ ᱛᱮᱦᱮᱧ ᱯᱷᱤᱞᱢ ᱧᱮᱞ ᱞᱟᱝ ᱪᱟᱞᱟᱜᱼᱟ, ᱛᱚᱵᱮ ᱠᱷᱟᱱ ᱞᱟᱝ ᱥᱮᱱᱚᱜᱼᱟ᱾ ᱥᱮᱱᱚᱜ ᱟᱞᱟᱝ ᱛᱚ? ᱴᱷᱤᱠ ᱜᱮᱭᱟ, ᱪᱚᱞᱚ, ᱤᱧᱟᱹᱜ ᱯᱟᱨᱠᱤᱝ ᱨᱮ ᱵᱟᱭᱤᱠ ᱢᱮᱱᱟᱜ ᱟᱠᱟᱫ, ᱵᱟᱭᱤᱠ ᱞᱟᱝ ᱚᱰᱚᱠᱟ ᱟᱨ ᱥᱚᱡᱷᱮ ᱞᱟᱝ ᱩᱴᱷᱟᱹᱣᱟ ᱯᱷᱤᱞᱢ ᱦᱚᱞ᱾ ᱦᱚᱸ, ᱛᱚᱵᱮ᱾ ᱫᱮᱞᱟ ᱞᱟᱝ᱾ ᱟᱨᱮ, ᱱᱩᱭ ᱢᱟ ᱯᱤᱝᱠᱤ ᱪᱟᱞᱟᱣᱮᱱᱟᱭ ᱥᱮ, ᱢᱮᱱᱠᱷᱟᱱ ᱟᱡ ᱥᱟᱞᱟᱜ ᱛᱮᱫᱚ ᱚᱠᱚᱭ ᱠᱚᱲᱟ? ᱯᱤᱝᱠᱤ ᱢᱟ ᱤᱧᱮ ᱞᱟᱹᱭ ᱠᱟᱣᱫᱤᱧᱟ ᱤᱧ ᱴᱷᱮᱱᱮ ᱡᱟᱶᱟᱭᱚᱜᱼᱟ, ᱢᱮᱱᱠᱷᱟᱱ ᱱᱩᱭ ᱠᱚᱲᱟ, ᱟᱹᱰᱤᱜᱟᱱ ᱰᱟᱣᱩᱴ ᱤᱧ ᱵᱩᱡᱷᱟᱹᱣᱮᱫᱼᱟ᱾ ᱡᱟᱦᱟᱸ ᱛᱮᱜᱮ ᱥᱮᱱ ᱠᱚᱡ ᱤᱧᱤᱧ ᱛᱟᱬᱟ ᱟᱭᱟ ᱛᱮᱦᱮᱧ ᱫᱚ᱾ ᱯᱤᱝᱠᱤ? ᱪᱮᱫ? ᱚᱠᱟᱛᱮᱢ ᱥᱮᱱ ᱞᱮᱱᱟ? ᱠᱚᱞᱮᱡᱽ ᱤᱧ ᱪᱟᱞᱟᱣ ᱞᱮᱱᱟ᱾ ᱠᱚᱞᱮᱡᱽ ᱮᱢ ᱥᱮᱱ ᱞᱮᱱᱟ, ᱚᱱᱟ ᱢᱟᱧ ᱵᱟᱰᱟᱭ ᱜᱮᱭᱟ, ᱠᱚᱞᱮᱡᱽ ᱮᱢ ᱥᱮᱱ ᱞᱮᱱᱟ, ᱢᱮᱱᱠᱷᱟᱱ ᱟᱢᱟᱜ ᱛᱤᱨᱮ ᱠᱷᱟᱛᱟ ᱵᱟᱹᱱᱩᱜᱼᱟ᱾ ᱚᱠᱟᱭᱮᱱ ᱛᱟᱢᱟ ᱠᱷᱟᱛᱟ ᱫᱚ? ᱠᱷᱟᱛᱟ ᱫᱚ ᱢᱮᱱᱟᱜᱼᱟ ᱥᱮ᱾ ᱚᱠᱟᱨᱮ? ᱢᱮᱱᱟᱜ ᱛᱤᱧᱟ᱾ ᱢᱮᱱᱟᱜ ᱛᱟᱢᱟ, ᱵᱟᱹᱜᱤ ᱦᱚᱴᱚ ᱠᱟᱜᱼᱟ? ᱦᱳᱭ᱾ ᱦᱤᱲᱤᱧ ᱦᱚᱴᱚ ᱠᱟᱜ ᱟᱢ ᱵᱟ? ᱦᱳᱭ᱾ ᱚᱱᱟ ᱠᱟᱛᱷᱟ ᱜᱮᱢ ᱞᱟᱹᱭᱟ, ᱱᱤᱛ ᱫᱚ ᱵᱟᱦᱟᱱᱟᱢ ᱯᱟᱱᱛᱮᱭᱟ ᱡᱮ ᱚᱠᱟ ᱞᱮᱠᱟᱱᱟᱜ ᱠᱟᱛᱷᱟᱧ ᱞᱟᱹᱭ ᱞᱮᱠᱷᱟᱱ ᱤᱧᱤᱧ ᱯᱩᱪᱩᱡᱚᱜᱼᱟ, ᱚᱱᱟ ᱠᱟᱛᱷᱟᱢ ᱱᱤᱛ ᱫᱚᱢ ᱩᱭᱦᱟᱹᱨ ᱡᱚᱝᱟᱜᱼᱟ᱾ ᱟᱢ ᱱᱟᱥᱮᱱᱟᱜ ᱞᱟᱡᱟᱣ ᱵᱟᱢ ᱵᱩᱡᱷᱟᱹᱣᱮᱫᱼᱟ? ᱱᱟᱥᱮᱱᱟᱜ ᱤᱧᱟᱹᱜ ᱠᱟᱛᱷᱟ ᱵᱟᱢ ᱩᱭᱦᱟᱹᱨ ᱞᱮᱫᱼᱟ? ᱦᱮᱸ? ᱟᱯᱮ ᱫᱚ ᱛᱤᱱᱟᱹᱜ ᱠᱚᱲᱟ ᱥᱟᱞᱟᱜ ᱫᱩᱞᱟᱹᱲ ᱞᱮᱠᱷᱟᱱ ᱵᱮᱥ ᱯᱮ ᱵᱩᱡᱷᱟᱹᱣᱟ, ᱢᱟᱥᱮ ᱞᱟᱹᱭ ᱢᱮ᱾ ᱵᱟᱝᱟ, ᱤᱧ ᱫᱚ ᱟᱢᱜᱤᱧ ᱫᱩᱞᱟᱹᱲᱟᱢ ᱠᱟᱱ ᱫᱚ᱾ ᱤᱧᱮᱢ ᱫᱩᱞᱟᱹᱲᱤᱧ ᱠᱟᱱᱟ, ᱤᱧ ᱠᱟᱛᱷᱟᱢ ᱮᱢᱟᱫᱤᱧᱟ ᱥᱮ ᱤᱧ ᱴᱷᱮᱱᱮᱢ ᱡᱟᱶᱟᱭᱚᱜᱼᱟ? ᱡᱩᱫᱤ ᱤᱧ ᱴᱷᱮᱱᱮᱢ ᱡᱟᱶᱟᱭᱚᱜᱼᱟ, ᱩᱱᱤ ᱡᱮ ᱚᱠᱚᱭ ᱠᱚᱲᱟᱭ ᱵᱟᱹᱜᱤ ᱦᱚᱴᱚᱣᱟᱜ ᱢᱮᱫᱚᱭ, ᱩᱱᱤ ᱫᱚ ᱚᱠᱚᱭ ᱠᱟᱱᱟᱭ? ᱚᱠᱚᱭᱟᱜ ᱢᱚᱴᱚᱨ ᱥᱟᱭᱠᱮᱞ ᱛᱮᱢ ᱫᱟᱬᱟ ᱵᱟᱲᱟᱭᱮᱫ ᱛᱟᱦᱮᱸᱫ? ᱩᱱᱤ ᱫᱚ ᱤᱧ ᱫᱟᱫᱟ ᱦᱚᱲ ᱠᱟᱱᱟᱭ᱾ ᱟᱢ ᱫᱟᱫᱟ ᱦᱚᱲ? ᱦᱳᱭ᱾ ᱦᱮᱸ? ᱦᱳᱭ᱾ ᱟᱢ ᱫᱟᱫᱟ ᱦᱚᱲ? ᱦᱳᱭ᱾ ᱥᱟᱹᱨᱤ ᱠᱟᱛᱷᱟᱢ ᱞᱟᱹᱭ? ᱦᱳᱭ, ᱥᱟᱹᱨᱤ ᱜᱮ᱾ ᱛᱤᱱᱟᱹᱜ ᱤᱧ ᱢᱮᱛᱟᱢᱟ, ᱢᱟᱱᱮ ᱮᱲᱮ ᱪᱮᱛᱟᱱ ᱮᱲᱮ᱾ ᱟᱢ ᱫᱟᱫᱟ ᱦᱚᱲ ᱥᱟᱞᱟᱜ ᱚᱱᱠᱟ ᱵᱟᱭᱤᱠ ᱨᱮ ᱢᱤᱫ ᱴᱷᱮᱡ ᱫᱩᱲᱩᱵ ᱠᱟᱛᱮᱫ ᱦᱟᱹᱯᱲᱩᱵ ᱟᱛᱮᱫ ᱚᱱᱠᱟ ᱜᱚᱴᱟᱢ ᱫᱟᱬᱟᱭᱟ? ᱵᱟᱝᱟ, ᱩᱱᱤ ᱫᱚ ᱤᱧ ᱫᱟᱫᱟ ᱠᱟᱱᱟᱭ ᱥᱮ᱾ ᱟᱢ ᱫᱟᱫᱟ ᱠᱟᱱᱟᱭ? ᱦᱳᱭ᱾ ᱟᱢ ᱫᱚ ᱵᱟᱢ ᱯᱟᱹᱛᱭᱟᱹᱜ ᱜᱮᱭᱟ᱾ ᱟᱢ ᱫᱚ ᱵᱮᱥ ᱵᱮᱥ ᱛᱤᱧ ᱠᱩᱞᱤ ᱢᱮᱠᱷᱟᱱ ᱫᱚ ᱵᱟᱢ ᱯᱟᱹᱛᱭᱟᱹᱜᱼᱟ᱾ ᱥᱟᱹᱨᱤ ᱥᱟᱹᱨᱤ ᱞᱟᱹᱭ ᱢᱮ, ᱩᱱᱤ ᱠᱚᱲᱟ ᱚᱠᱚᱭ ᱠᱟᱱᱟᱭ? ᱟᱢᱤᱡ ᱫᱩᱞᱟᱹᱲ ᱜᱟᱛᱮ ᱥᱮ? ᱩᱦᱩᱸ, ᱵᱟᱝ ᱠᱟᱱᱟᱭ᱾ ᱵᱟᱝ ᱠᱟᱱᱟᱭ? ᱩᱦᱩᱸ᱾ ᱥᱟᱹᱨᱤᱢ ᱞᱟᱹᱭᱮᱜᱼᱟ ᱵᱟᱝ? ᱦᱳᱭ, ᱵᱟᱝ ᱠᱟᱱᱟᱭ᱾ ᱫᱩᱞᱟᱹᱲ ᱜᱟᱛᱮ ᱵᱟᱝ ᱠᱟᱱᱟᱭ? ᱩᱦᱩᱸ᱾ ᱵᱟᱝ ᱠᱟᱱᱟᱭ ᱛᱚ? ᱵᱟᱝ ᱠᱟᱱᱟᱭ᱾ ᱵᱟᱝ ᱠᱟᱱᱟᱭ᱾ ᱟᱢ ᱤᱧᱮᱢ ᱛᱷᱟᱯᱟ ᱫᱟᱲᱮ ᱟᱹᱫᱤᱧᱟ ᱛᱚ? ᱵᱟᱹᱧ ᱛᱷᱟᱯᱟ ᱢᱮᱭᱟ᱾ ᱛᱮᱦᱮᱧ ᱠᱷᱚᱱ ᱟᱢ ᱥᱟᱶ ᱨᱚᱯᱚᱲ ᱦᱚᱸ ᱵᱟᱹᱧ ᱨᱚᱯᱚᱲᱟ, ᱵᱩᱡᱷᱟᱹᱣ ᱠᱮᱜᱼᱟᱢ ᱥᱮ? ᱵᱟᱢ ᱨᱚᱯᱚᱲᱟ? ᱵᱟᱢ ᱨᱚᱯᱚᱲᱟ ᱛᱚ? ᱛᱤᱱᱟᱹᱜ ᱤᱧ ᱠᱩᱥᱤᱭᱟᱫᱮ ᱛᱟᱦᱮᱸᱜᱼᱟ, ᱛᱤᱱᱟᱹᱜ ᱤᱧ ᱥᱤᱵᱤᱞᱟᱫᱮ ᱛᱟᱦᱮᱸᱜᱼᱟ, ᱢᱚᱱᱮ ᱢᱚᱱᱮᱛᱮ ᱟᱹᱰᱤᱜᱟᱱ ᱠᱩᱠᱢᱩᱧ ᱧᱮᱞ ᱞᱮᱜᱼᱟ ᱱᱩᱭ ᱤᱫᱤ ᱠᱟᱛᱮ, ᱤᱧᱤᱡ ᱡᱤᱣᱤ ᱡᱩᱨᱤᱧ ᱵᱮᱱᱟᱣᱮᱭᱟ ᱢᱮᱱᱛᱮ᱾ ᱢᱮᱱᱠᱷᱟᱱ ᱪᱮᱫ ᱦᱚᱸ ᱵᱟᱝ ᱜᱟᱱ ᱞᱮᱱᱟ, ᱡᱷᱚᱛᱚ ᱠᱩᱠᱢᱩ ᱡᱷᱚᱛᱚ ᱵᱷᱩᱸᱰᱩᱨ ᱪᱟᱵᱟᱭᱮᱱ ᱛᱤᱧᱟᱹ᱾ ᱢᱮᱱᱠᱷᱟᱱ ᱱᱩᱭᱟᱜ ᱵᱷᱩᱞ ᱦᱚᱸ ᱪᱮᱫ? ᱱᱩᱭᱟᱜ ᱵᱷᱩᱞ ᱫᱚ ᱵᱟᱹᱱᱩᱜᱼᱟ, ᱡᱩᱜᱽ ᱜᱮ ᱱᱚᱝᱠᱟᱱᱟ, ᱫᱩᱞᱟᱹᱲ ᱜᱮ ᱵᱟᱭ ᱥᱟᱢᱵᱲᱟᱜᱼᱟ᱾